ᱡᱤᱱᱤᱥ ᱫᱚ ᱩᱞᱴᱟ ᱟᱠᱟᱱᱟ ᱥᱮ᱾ ᱟᱵᱮᱱ ᱫᱚ, ᱟᱵᱮᱱ ᱜᱮ ᱢᱟᱹᱡᱷᱤ ᱟᱨ ᱱᱟᱭᱠᱮ ᱦᱚᱸ ᱵᱟᱱᱟᱨ ᱜᱮ? ᱦᱮᱸ᱾ ᱦᱮᱸ? ᱦᱮᱸ, 2 ᱱᱚᱢᱵᱚᱨ ᱥᱮᱫ᱾ ᱪᱮᱫ ᱞᱮᱠᱟ 2 ᱱᱚᱢᱵᱚᱨ ᱥᱮᱫ? 2 ᱱᱚᱢᱵᱚᱨ ᱢᱟᱱᱮ ᱤᱦᱟᱴᱟᱜ 2 ᱱᱚᱢᱵᱚᱨ᱾ ᱵᱞᱚᱠ ᱴᱟᱜ? ᱦᱮᱸ᱾ ᱛᱚ ᱚᱱᱟ ᱨᱮᱱ ᱟᱵᱮᱱ ᱟᱹᱛᱩ ᱨᱮᱱ ᱠᱟᱱᱟ, ᱪᱤᱞᱤ ᱠᱟᱱᱟ ᱵᱮᱱ? ᱢᱟᱹᱡᱷᱤ ᱦᱚᱸ ᱠᱟᱱᱟᱞᱤᱧ ᱟᱨ ᱱᱟᱭᱠᱮ ᱦᱚᱸ ᱠᱟᱱᱟᱞᱤᱧ᱾ ᱛᱚ ᱵᱤᱨᱟᱴ ᱵᱮᱯᱟᱨ ᱛᱚ ᱟᱵᱮᱱ ᱫᱚ᱾ ᱟᱵᱮᱱ ᱫᱚ ᱟᱹᱛᱩ ᱨᱮᱱ ᱢᱩᱞ ᱦᱚᱲ ᱠᱟᱱᱟ ᱵᱮᱱ᱾ ᱟᱹᱞᱤᱧ ᱞᱤᱧ ᱥᱚᱢᱚᱥᱥᱟ ᱟᱠᱟᱱᱟᱞᱤᱧ᱾ ᱟᱹᱛᱩ ᱨᱮᱱ ᱢᱩᱞ ᱦᱚᱲ, ᱠᱷᱟᱢ ᱠᱷᱩᱱᱴᱤ ᱦᱚᱲ᱾ ᱚᱞᱚᱜ ᱯᱟᱲᱦᱟᱜ? ᱚᱞᱚᱜ ᱯᱟᱲᱦᱟᱜ ᱜᱮ ᱵᱟᱹᱱᱩᱜ ᱛᱟᱹᱞᱤᱧᱟ᱾ ᱚᱱᱟ ᱠᱟᱨᱚᱱ ᱛᱮᱜᱮ ᱛᱚ ᱵᱟᱹᱞᱤᱧ ᱫᱟᱲᱮᱭᱟᱜ ᱠᱟᱱᱟ ᱥᱮ᱾ ᱱᱤᱛᱚᱜ ᱫᱚ ᱞᱟᱦᱟ ᱥᱮᱫ ᱵᱟᱹᱞᱤᱧ ᱫᱟᱲᱮᱭᱟᱜ ᱠᱟᱱᱟ᱾ ᱱᱤᱛᱚᱜ ᱫᱚ ᱯᱟᱹᱣᱨᱟᱹ ᱵᱮᱱ ᱧᱩ ᱟᱠᱟᱫᱟ? ᱦᱮᱸ, ᱯᱟᱹᱣᱨᱟᱹ ᱞᱤᱧ ᱢᱟᱹᱨ ᱟᱠᱟᱫᱟ᱾ ᱥᱟᱨᱟᱫᱤᱱ ᱜᱮᱵᱮᱱ ᱢᱟᱹᱨᱟ? ᱵᱟᱝ, ᱚᱱᱠᱟ ᱫᱚ ᱵᱟᱹᱧ ᱢᱟᱹᱨᱟ᱾ ᱢᱟᱹᱨᱟᱹᱧ ᱤᱧ ᱥᱚᱢᱚᱭ ᱨᱤᱧ ᱛᱚ ᱟᱹᱛᱩ ᱨᱮᱱ ᱢᱟᱹᱡᱷᱤ ᱦᱚᱸ ᱱᱟᱭᱠᱮ ᱦᱚᱸ ᱠᱟᱱᱟ ᱵᱮᱱ, ᱛᱚ ᱪᱮᱫ ᱞᱮᱠᱟ ᱵᱮᱱ ᱠᱟᱹᱢᱤᱭᱮᱫᱟ? ᱟᱹᱛᱩ ᱪᱮᱫ ᱞᱮᱠᱟ ᱵᱮᱱ ᱠᱟᱹᱢᱤᱭᱮᱫᱟ ᱟᱹᱛᱩ ᱚᱲᱟᱜ ᱨᱮ? ᱟᱹᱛᱩ ᱨᱮᱫᱚ ᱮᱠᱫᱚᱢ ᱵᱮᱥ᱾ ᱦᱚᱲ ᱠᱚ ᱠᱟᱛᱷᱟ ᱵᱟᱛᱨᱟ ᱠᱚ ᱟᱸᱡᱚᱢᱮᱫ ᱛᱟᱵᱮᱱᱟ ᱥᱮ? ᱢᱮᱛᱷᱚᱱ ᱢᱟᱡᱷᱤ᱾ ᱦᱮᱸ? ᱢᱮᱛᱷᱚᱱ ᱢᱟᱡᱷᱤ ᱠᱩᱞᱤ᱾ ᱚ, ᱟᱪᱪᱷᱟ, ᱟᱪᱪᱷᱟ᱾ ᱩᱱᱤ ᱥᱮᱫ ᱜᱮ᱾ ᱦᱮᱸ᱾ ᱡᱚᱛᱚ ᱡᱟᱦᱟᱱᱟᱜ ᱜᱮ ᱢᱮᱱᱟᱭ ᱩᱱᱤ ᱜᱮ᱾ ᱦᱮᱸ᱾ ᱤᱧ ᱫᱚ ᱠᱳᱱᱳ ᱵᱟᱝ᱾ ᱩᱱᱤ ᱢᱮᱱ ᱞᱮᱠᱷᱟᱡ ᱜᱮ ᱤᱧᱟᱹᱝ ᱚᱱᱟ ᱜᱮ ᱠᱟᱛᱷᱟ ᱠᱟᱱᱟ᱾ ᱛᱚ ᱟᱢ ᱛᱚ ᱢᱩᱞ ᱦᱚᱲ ᱠᱟᱱᱟᱢ, ᱢᱟᱹᱡᱷᱤ ᱦᱚᱸ ᱱᱟᱭᱠᱮ ᱦᱚᱸ, ᱵᱟᱱᱟᱨ ᱜᱮ ᱠᱟᱱᱟ᱾ ᱛᱚ ᱵᱟᱥᱛᱚᱵ ᱜᱮ᱾ ᱛᱚ ᱩᱱᱤ ᱢᱮᱱ ᱞᱮᱠᱷᱟᱡ ᱜᱮ ᱤᱧᱟᱹᱝ ᱚᱱᱟ ᱜᱮ ᱠᱟᱛᱷᱟ ᱪᱟᱞᱟᱜᱼᱟ᱾ ᱛᱚᱵᱮ ᱮᱠᱫᱚᱢᱮᱢ ᱞᱩᱥᱩ ᱯᱩᱸᱰᱩ ᱟᱠᱟᱱ ᱡᱮ ᱮᱠᱫᱚᱢ᱾ ᱞᱩᱥᱩ ᱯᱩᱸᱰᱩ ᱫᱚ ᱛᱤ ᱡᱟᱸᱜᱟ ᱠᱚᱢ ᱟᱹᱵᱩᱠ ᱠᱟᱱᱟ ᱥᱮ ᱵᱟᱝ? ᱛᱤᱥ ᱠᱷᱚᱡ ᱵᱟᱢ ᱡᱚᱵᱮ ᱵᱟᱲᱟᱣ ᱟᱠᱟᱱᱟ? ᱡᱚᱵᱮ ᱵᱟᱲᱟᱜ ᱟᱢ ᱥᱮ? ᱦᱮᱸ᱾ ᱦᱮᱸ? ᱦᱮᱸ᱾ ᱫᱤᱱᱟᱢ ᱜᱮ ᱥᱮ ᱫᱤᱱᱟᱢ ᱫᱚ ᱵᱟᱝ? ᱵᱟᱝ᱾ ᱫᱤᱱᱟᱢ ᱫᱚ ᱵᱟᱝ? ᱚᱱᱠᱟ ᱫᱚ ᱵᱟᱹᱧ ᱡᱚᱵᱮᱜᱼᱟ᱾ 8 ᱫᱤᱱ ᱨᱮ ᱢᱤᱫ ᱫᱷᱟᱣ? 7 ᱫᱤᱱ ᱨᱮ, 8 ᱫᱤᱱ ᱨᱮ ᱢᱤᱫ ᱫᱷᱟᱣ ᱤᱧ ᱡᱚᱵᱮ ᱵᱟᱲᱟᱜᱼᱟ᱾ ᱟᱪᱪᱷᱟ, ᱟᱪᱪᱷᱟ᱾ ᱛᱚ ᱟᱢ ᱟᱹᱛᱩᱢ ᱪᱟᱞᱟᱣ ᱫᱟᱲᱮᱭᱟᱜ ᱠᱟᱱᱟ ᱢᱟᱹᱡᱷᱤ ᱱᱟᱭᱠᱮ ᱵᱟᱱᱟᱨ ᱜᱮ? ᱦᱮᱸ, ᱪᱟᱞᱟᱣ ᱫᱟᱲᱮᱭᱟᱜ ᱠᱟᱱ ᱜᱤᱭᱟᱹᱧ᱾ ᱵᱟᱵᱟ᱾ ᱵᱷᱟᱞᱤ᱾ ᱪᱮᱫ ᱧᱩᱛᱩᱢ ᱛᱟᱢ ᱟᱢᱟᱜ? ᱪᱮᱫ ᱧᱩᱛᱩᱢ ᱛᱟᱢ? ᱞᱚᱥᱟ ᱥᱚᱨᱮᱱ᱾ ᱞᱚᱥᱟ ᱥᱚᱨᱮᱱ? ᱟᱹᱛᱩ ᱵᱚᱨᱣᱟ ᱠᱚᱪᱟ᱾ 2 ᱱᱚᱢᱵᱚᱨ ᱵᱞᱚᱠ ᱡᱷᱟᱞᱫᱟ᱾ ᱵᱟᱦ, ᱯᱩᱨᱩᱞᱤᱭᱟᱹ᱾ ᱠᱚᱴᱥᱤᱞᱟ᱾ ᱠᱚᱴᱥᱤᱞᱟ ᱵᱞᱚᱠ᱾ ᱛᱚ ᱵᱷᱟᱞᱤ ᱜᱮ ᱦᱳ ᱟᱯ ᱫᱚ᱾ ᱫᱟᱨᱩᱱ᱾ ᱟᱢ ᱵᱩᱡᱽ ᱵᱟᱢ ᱫᱟᱲᱮ ᱠᱟᱫᱟ᱾ ᱟᱵᱚ ᱫᱚ ᱢᱟᱱᱮ ᱪᱮᱫ ᱢᱤᱫᱴᱟᱜ ᱚᱲᱟᱜ ᱨᱮᱱ ᱠᱟᱱᱟ ᱜᱮᱭᱟ ᱵᱚᱱ᱾ ᱟᱯᱮ ᱚᱲᱟᱜ ᱤᱧ ᱥᱮᱱ ᱞᱮᱱᱟ᱾ ᱦᱮᱸ᱾ ᱩᱱ ᱨᱮᱫᱚ ᱵᱟᱢ ᱢᱮᱱ ᱞᱮᱫᱟ ᱪᱮ? ᱦᱮᱸ᱾ ᱤᱦᱟ, ᱪᱮᱫ ᱠᱚ ᱢᱮᱛᱟᱜᱼᱟ, ᱦᱟᱹᱱᱤ ᱱᱚᱥᱴᱚᱭᱮᱱᱟ? ᱦᱮᱸ᱾ ᱴᱷᱤᱠ ᱟᱪᱷᱮ, ᱪᱟᱞᱟᱜ ᱢᱮ ᱫᱚ, ᱵᱷᱟᱞᱤ᱾ ᱦᱮᱸ, ᱱᱚᱜᱼᱚᱭ ᱵᱷᱤᱰᱤᱭᱳ ᱠᱮᱫ ᱛᱟᱢᱟ, ᱫᱟᱨᱩᱱ ᱩᱫᱩᱜ ᱟᱠᱚᱣᱟᱹᱧ ᱫᱤᱥᱚᱢ ᱦᱚᱲ, ᱦᱮᱸ, ᱧᱮᱞ ᱢᱮ᱾ ᱢᱟᱹᱡᱷᱤ ᱦᱚᱸ ᱠᱟᱱᱟᱢ, ᱱᱟᱭᱠᱮ ᱦᱚᱸ ᱠᱟᱱᱟᱢ, 8 ᱫᱤᱱ ᱨᱮ ᱢᱤᱫ ᱫᱷᱟᱣ ᱡᱚᱵᱮᱜᱼᱟ, ᱵᱷᱟᱞᱤ᱾ ᱴᱷᱤᱠ ᱟᱪᱷᱮ, ᱵᱷᱟᱞᱤ, ᱵᱷᱟᱞᱤ, ᱦᱮᱸ᱾ ᱦᱮᱸ᱾ ᱚᱱᱟ ᱡᱤᱱᱤᱥ ᱜᱮ᱾ ᱢᱟᱱᱮ ᱤᱧ ᱞᱟᱹᱜᱤᱫ ᱛᱮ ᱤᱧ ᱫᱚ ᱫᱚᱢᱮᱧ ᱢᱮᱱᱟ ᱡᱮ ᱦᱮᱸ, ᱴᱷᱤᱠ ᱜᱮᱭᱟ, ᱤᱧ ᱫᱚ ᱵᱟᱹᱧ ᱠᱷᱚᱡᱚᱜ ᱠᱟᱱᱟ᱾ ᱦᱮᱸ, ᱡᱟᱦᱟᱸ ᱜᱮᱯᱮ ᱤᱢᱟᱹᱧᱟ, ᱵᱟᱝ ᱯᱮ ᱤᱢᱟᱹᱧᱟ, ᱤᱧ ᱫᱚ ᱵᱟᱹᱧ ᱠᱷᱚᱡᱚᱜᱼᱟ᱾ ᱡᱟᱦᱟᱸ ᱜᱮᱯᱮ ᱤᱢᱟᱹᱧᱟ, ᱤᱧ ᱚᱱᱟᱧ ᱛᱟᱦᱮᱱᱟ᱾ ᱠᱟᱹᱦᱱᱤ ᱫᱚ ᱚᱱᱟᱜᱮ᱾ ᱴᱷᱤᱠ ᱟᱪᱷᱮ, ᱴᱷᱤᱠ ᱟᱪᱷᱮ᱾ ᱴᱷᱤᱠ ᱟᱪᱷᱮ᱾ ᱟᱨ ᱟᱢ ᱜᱟᱹᱰᱤ ᱛᱮ, ᱤᱧ ᱛᱚ ᱟᱢᱟᱜ ᱥᱚᱵ ᱥᱚᱢᱚᱭ ᱤᱧ ᱧᱮᱞᱮᱫ ᱛᱟᱢᱟ᱾ ᱦᱮᱸ, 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 ᱴᱷᱤᱠ ᱜᱮᱭᱟ᱾ ᱟᱢᱟᱜ ᱫᱚ ᱜᱟᱹᱰᱤ ᱛᱤᱧ ᱧᱮᱞᱮᱫ ᱛᱟᱢ ᱜᱮᱭᱟ᱾